ᱜᱚᱢᱠᱮ ᱠᱚ, ᱯᱩᱨᱟᱹ ᱵᱷᱟᱨᱚᱛ ᱨᱮᱱ ᱟᱵᱚ ᱥᱟᱱᱛᱟᱲ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱯᱷᱩᱴᱵᱚᱞ ᱠᱚ ᱜᱟᱛᱮᱜᱼᱟ᱾ ᱟᱨ ᱡᱟᱦᱟᱸ ᱤᱧ ᱞᱟᱹᱭᱟ ᱛᱮᱦᱮᱧ, ᱱᱚᱣᱟ ᱫᱚ ᱯᱨᱚᱛᱮᱠᱴᱤ ᱯᱞᱮᱭᱟᱨ ᱵᱟᱲᱟᱭ ᱫᱚᱨᱠᱟᱨ, ᱯᱞᱮᱭᱟᱨ ᱨᱮᱱ ᱜᱟᱨᱡᱮᱱ ᱚᱠᱚᱭ ᱠᱟᱱᱟ ᱠᱚ, ᱩᱱᱠᱩ ᱠᱚᱦᱚᱸ ᱵᱟᱲᱟᱭ ᱫᱚᱨᱠᱟᱨ᱾ ᱡᱟᱦᱟᱸᱭ ᱯᱷᱩᱴᱵᱚᱞ ᱠᱷᱮᱞ ᱧᱮᱞ ᱵᱚᱱ ᱠᱩᱥᱤᱭᱟᱜᱼᱟ, ᱯᱟᱵᱽᱞᱤᱠ ᱞᱮᱠᱟᱛᱮ ᱟᱵᱚ ᱧᱮᱞ ᱵᱚᱱ ᱠᱩᱥᱤᱭᱟᱜᱼᱟ ᱵᱚᱱ, ᱨᱟᱹᱥᱠᱟᱹᱜᱼᱟ ᱵᱚᱱ ᱯᱷᱩᱴᱵᱚᱞ ᱜᱟᱛᱮ ᱧᱮᱞ ᱠᱟᱛᱮ, ᱩᱱᱠᱩ ᱠᱚᱦᱚᱸ ᱧᱮᱞ ᱫᱚᱨᱠᱟᱨ ᱱᱤᱭᱟᱹ ᱵᱷᱤᱰᱤᱭᱳ᱾ ᱪᱮᱫᱟᱜ ᱧᱮᱞ ᱫᱚᱨᱠᱟᱨ, ᱚᱱᱟ ᱟᱹᱰᱤ ᱤᱢᱯᱚᱨᱴᱮᱱᱴ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ, ᱡᱟᱦᱟᱸ ᱫᱚ ᱱᱚᱣᱟ ᱟᱵᱚ ᱠᱚ ᱥᱟᱱᱛᱟᱲ ᱤᱭᱩᱴᱩᱵᱟᱨ ᱥᱮ ᱯᱷᱮᱥᱵᱩᱠᱟᱨ ᱥᱮ ᱡᱟᱦᱟᱸᱭ ᱜᱮ ᱢᱮᱱᱟᱜ ᱠᱟᱜ ᱠᱚ, ᱯᱷᱩᱴᱵᱚᱞ ᱤᱫᱤ ᱠᱟᱛᱮ ᱪᱟᱨᱪᱟ ᱵᱟᱹᱱᱩᱜᱼᱟ, ᱢᱮᱱᱠᱷᱟᱱ ᱤᱧ ᱪᱟᱨᱪᱟᱭᱮᱫ ᱠᱟᱱᱟ᱾ ᱤᱧ ᱯᱷᱟᱥᱴ ᱴᱟᱭᱤᱢ ᱦᱚᱭᱛᱳ ᱱᱚᱝᱠᱟᱧ ᱪᱟᱨᱪᱟᱭᱮᱫ ᱠᱟᱱᱟ, ᱡᱟᱦᱟᱸ ᱫᱚ ᱚᱠᱚᱭ ᱦᱚᱸ ᱵᱟᱠᱚ ᱪᱟᱨᱪᱟ ᱟᱠᱟᱫᱼᱟ᱾ ᱟᱨ ᱱᱤᱭᱟᱹ ᱟᱯᱮ ᱠᱚ ᱟᱹᱰᱤ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱟᱹᱰᱤ ᱤᱢᱯᱚᱨᱴᱮᱱᱴ ᱵᱷᱤᱰᱤᱭᱳ ᱠᱟᱱᱟ ᱱᱤᱭᱟᱹ, ᱵᱤᱥᱮᱥ ᱠᱟᱨᱛᱮ ᱟᱵᱚ ᱱᱚᱣᱟ ᱠᱷᱮᱞᱳᱰ ᱤᱫᱤ ᱠᱟᱛᱮ᱾ ᱥᱤᱛᱯᱟᱲᱟ ᱟᱛᱳ, ᱦᱚᱲ ᱟᱛᱳ ᱠᱟᱱᱟ, ᱥᱟᱱᱛᱟᱲ ᱦᱚᱲ ᱟᱛᱳ ᱠᱟᱱᱟ, ᱱᱚᱣᱟ ᱪᱚᱯᱨᱟ ᱨᱮ ᱢᱮᱱᱟᱜᱼᱟ᱾ ᱛᱚ ᱱᱚᱣᱟ ᱥᱤᱛᱯᱟᱲᱟ ᱟᱛᱳ ᱨᱮ ᱤᱧ ᱦᱚᱞᱟᱱᱚᱜ ᱤᱧ ᱪᱟᱞᱟᱣ ᱞᱮᱱᱟ ᱜᱟᱛᱮᱜ ᱧᱮᱞ᱾ ᱟᱨ ᱜᱟᱛᱮ ᱧᱮᱞ ᱠᱟᱛᱮ ᱟᱹᱰᱤ ᱵᱮᱥᱴ ᱤᱧ ᱧᱮᱞ ᱠᱮᱫᱟ᱾ ᱢᱤᱫᱴᱮᱱ ᱜᱟᱛᱮ, ᱡᱟᱦᱟᱸ ᱫᱚ ᱢᱤᱫᱴᱮᱱ ᱴᱤᱢ ᱠᱚ ᱛᱟᱦᱮᱸ ᱠᱟᱱᱟ, ᱱᱚᱣᱟ ᱥᱟᱞᱵᱟᱜᱟᱱ ᱟᱛᱳ ᱠᱷᱚᱱ ᱴᱤᱢ ᱠᱚ ᱛᱟᱦᱮᱸ ᱠᱟᱱᱟ, ᱟᱹᱰᱤ ᱵᱮᱥᱴ ᱠᱚ ᱛᱟᱦᱮᱸ ᱠᱟᱱᱟ ᱟᱨ ᱢᱚᱡᱽ ᱢᱚᱡᱽ ᱴᱤᱢ ᱠᱚ ᱛᱟᱦᱮᱸ ᱠᱟᱱᱟ᱾ ᱠᱷᱮᱞᱳᱰ ᱨᱮᱭᱟᱜ ᱟᱹᱰᱤ ᱪᱷᱚᱠ ᱛᱟᱦᱮᱸ ᱠᱟᱱ ᱛᱟᱠᱚᱣᱟ, ᱢᱟᱱᱮ ᱟᱹᱰᱤ ᱪᱮᱦᱨᱟ ᱜᱟᱛᱮ ᱛᱟᱦᱮᱸ ᱠᱟᱱᱟ᱾ ᱯᱟᱵᱽᱞᱤᱠ ᱟᱜ ᱨᱤᱭᱮᱠᱥᱚᱱ ᱮᱢ ᱧᱮᱞ ᱞᱮᱠᱷᱟᱱ ᱟᱹᱰᱤ ᱢᱚᱡᱽ ᱛᱟᱦᱮᱸ ᱠᱟᱱᱟ᱾ ᱡᱚᱛᱚ ᱦᱚᱲ ᱜᱮ ᱢᱟᱱᱮ ᱠᱮᱢᱨᱟ ᱨᱮᱭᱟᱜ ᱴᱟᱭᱤᱢ ᱵᱟᱠᱚ ᱧᱟᱢ ᱞᱮᱫᱟ᱾ ᱤᱧ ᱦᱚᱸ ᱤᱧ ᱠᱮᱢᱨᱟ ᱨᱮᱭᱟᱜ ᱴᱟᱭᱤᱢ ᱵᱟᱹᱧ ᱧᱟᱢ ᱞᱮᱫᱟ, ᱡᱮ ᱩᱱᱠᱩᱣᱟᱜ ᱜᱟᱛᱮ ᱩᱱᱟᱹᱜ ᱢᱚᱡᱽ ᱛᱟᱦᱮᱸ ᱠᱟᱱᱟ᱾ ᱴᱤᱵᱷᱤ ᱪᱮᱱᱮᱞ ᱨᱮᱦᱚᱸ ᱚᱱᱠᱟ ᱢᱚᱡᱽ ᱜᱟᱛᱮ ᱵᱟᱵᱚᱱ ᱧᱮᱞ ᱟᱠᱟᱫᱟ᱾ ᱦᱳᱭ ᱚᱱᱠᱟ, ᱢᱟᱱᱮ ᱡᱟᱦᱟᱸ ᱨᱮᱜᱮ ᱠᱚ ᱛᱷᱟᱹᱭᱟᱹᱭᱮᱫ ᱠᱟᱱ, ᱩᱱᱠᱩ ᱟᱠᱚᱣᱟᱜ ᱠᱟᱴᱟ ᱨᱮᱜᱮ ᱪᱟᱞᱟᱜ ᱠᱟᱱᱟ᱾ ᱩᱱᱠᱩ ᱵᱤᱯᱚᱠᱥ ᱨᱮ ᱡᱟᱦᱟᱸ ᱴᱤᱢ ᱢᱮᱱᱟᱜ ᱟᱠᱟᱫ ᱠᱚᱣᱟ, ᱯᱞᱮᱭᱟᱨ ᱦᱮᱱᱟᱜ ᱟᱠᱟᱫ ᱠᱚᱣᱟ, ᱩᱱᱠᱩ ᱠᱚ ᱛᱷᱟᱹᱭᱟᱹᱭᱮᱫ ᱠᱟᱱ ᱨᱮᱦᱚᱸ ᱩᱱᱠᱩᱣᱟᱜ ᱠᱟᱴᱟ ᱨᱮᱜᱮ ᱪᱟᱞᱟᱜ ᱠᱟᱱᱟ᱾ ᱱᱩᱠᱩ ᱥᱟᱞᱵᱟᱜᱟᱱ ᱠᱚᱣᱟᱜ ᱯᱞᱮᱭᱟᱨ ᱩᱱᱟᱹᱜ ᱢᱚᱡᱽ ᱠᱚ ᱛᱟᱦᱮᱸ ᱠᱟᱱᱟ᱾ ᱛᱚ ᱱᱚᱣᱟ ᱢᱟᱲᱟᱝ ᱤᱧ ᱞᱟᱹᱭ ᱯᱮ ᱨᱮᱜᱮ, ᱱᱚᱣᱟ ᱥᱤᱛᱯᱟᱲᱟ ᱟᱛᱳ ᱫᱚ ᱢᱮᱱᱟᱜᱼᱟ ᱪᱚᱯᱨᱟ ᱨᱮ, ᱟᱨ ᱪᱚᱯᱨᱟ ᱫᱚ ᱢᱮᱱᱟᱜᱼᱟ ᱩᱛᱛᱚᱨ ᱫᱤᱱᱟᱡᱽᱯᱩᱨ ᱡᱮᱞᱟ ᱨᱮ, ᱯᱚᱪᱷᱤᱢ ᱵᱟᱝᱜᱟᱞ ᱨᱮ᱾ ᱟᱫᱚ ᱱᱚᱰᱮᱱ ᱠᱚ ᱚᱨᱜᱟᱱᱟᱭᱡᱟᱨ ᱡᱟᱦᱟᱸ ᱢᱮᱱᱟᱜ ᱠᱚᱣᱟ, ᱟᱹᱰᱤ ᱫᱤᱱ ᱠᱷᱚᱱ ᱜᱮᱠᱚ ᱚᱨᱜᱟᱱᱟᱭᱤᱡᱽ ᱠᱮᱭᱟ᱾ ᱱᱚᱝᱠᱟ ᱜᱮ ᱟᱵᱚ ᱟᱹᱰᱤ ᱜᱟᱱ ᱟᱛᱳ ᱨᱮᱜᱮ ᱵᱚ ᱢᱮᱱᱟᱜ ᱵᱚᱱᱟ ᱡᱟᱦᱟᱸ ᱵᱚᱱ ᱚᱨᱜᱟᱱᱟᱭᱤᱡᱟ᱾ ᱡᱩᱫᱤ ᱱᱤᱛᱚᱜ ᱟᱯᱮ ᱥᱤᱛᱯᱟᱲᱟ ᱨᱮᱱ ᱦᱚᱲ ᱯᱮ ᱧᱮᱞᱮᱫ ᱠᱟᱱ ᱠᱷᱟᱡ, ᱠᱚᱢᱤᱴᱤ ᱯᱮ ᱧᱮᱞᱮᱫ ᱠᱟᱱ ᱠᱷᱟᱡ, ᱮᱫᱽᱨᱮ ᱟᱹᱲᱤᱥ ᱠᱟᱹᱦᱤᱥ ᱟᱞᱚᱯᱮ ᱢᱚᱱᱮᱭᱟ᱾ ᱪᱮᱫᱟᱜ ᱤᱧ ᱱᱚᱣᱟ ᱫᱚᱧ ᱪᱟᱨᱪᱟᱭᱮᱫ ᱠᱟᱱᱟ? ᱟᱯᱮᱭᱟᱜ ᱦᱚᱸ ᱜᱟᱹᱞᱛᱤ ᱫᱚ ᱵᱟᱝ ᱠᱟᱱᱟ, ᱟᱯᱮᱭᱟᱜ ᱦᱚᱸ ᱥᱤᱪᱩᱭᱮᱥᱚᱱ ᱚᱵᱚᱥᱛᱷᱟ ᱱᱚᱝᱠᱟ ᱦᱩᱭ ᱫᱟᱲᱮᱭᱟᱜ ᱠᱟᱱᱟ᱾ ᱦᱮᱸ, ᱚᱵᱚᱥᱛᱷᱟ ᱟᱯᱮᱭᱟᱜ ᱚᱱᱠᱟ ᱜᱮ ᱦᱩᱭ ᱫᱟᱲᱮᱭᱟᱜ ᱠᱟᱱᱟ, ᱟᱯᱮ ᱚᱱᱠᱟ ᱯᱮ ᱠᱷᱮᱞ ᱦᱚᱪᱚ ᱠᱮᱫ ᱠᱚᱣᱟ᱾ ᱡᱟᱭᱦᱳᱠ, ᱛᱟᱨᱯᱚᱨᱮ ᱡᱟᱛᱮ ᱟᱯᱮ ᱠᱚ ᱞᱮᱠᱟ ᱱᱚᱝᱠᱟ ᱡᱟᱛᱮ ᱯᱟᱵᱽᱞᱤᱠ ᱟᱜ ᱨᱤᱭᱮᱠᱥᱚᱱ ᱥᱮ ᱯᱟᱵᱽᱞᱤᱠ ᱟᱜ ᱨᱟᱹᱥᱠᱟᱹ ᱵᱟᱹᱲᱤᱡᱚᱜ, ᱡᱟᱦᱟᱸᱭ ᱠᱚ ᱮᱱᱴᱨᱤᱭᱮᱫ ᱠᱟᱱ 5200 ᱴᱟᱠᱟ ᱮᱢ ᱠᱟᱛᱮ ᱥᱮ 5000 ᱮᱢ ᱠᱟᱛᱮ, 8000 ᱮᱢ ᱠᱟᱛᱮ, 10,000 ᱮᱢ ᱠᱟᱛᱮ, ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ᱾ ᱛᱚ ᱱᱚᱰᱮᱱᱟᱜ ᱮᱱᱴᱨᱤ ᱯᱷᱤᱥ ᱛᱟᱦᱮᱸ ᱠᱟᱱᱟ 5200 ᱴᱟᱠᱟ᱾ ᱛᱚ ᱱᱩᱠᱩ ᱚᱠᱚᱭ ᱠᱚ ᱩᱱᱟᱹᱜ ᱴᱟᱠᱟ ᱮᱢ ᱠᱟᱛᱮ ᱠᱚ ᱮᱱᱴᱨᱤᱭᱮᱫ ᱠᱟᱱ, ᱜᱟᱛᱮᱜ ᱟᱠᱚ ᱢᱮᱱᱛᱮ ᱢᱚᱡᱽ ᱠᱚ ᱟᱨ ᱢᱚᱡᱽ ᱯᱞᱮᱭᱟᱨ ᱠᱚ ᱜᱩᱱᱟᱹᱱᱚᱜ ᱠᱟᱱᱟ ᱡᱮ ᱵᱟᱝ, ᱤᱧ ᱫᱚ ᱢᱚᱡᱽ ᱧᱚᱜ ᱤᱧ ᱯᱟᱨᱯᱷᱚᱨᱢᱮᱱᱥᱟ, ᱢᱚᱡᱽ ᱧᱚᱜ ᱤᱧ ᱜᱟᱛᱮᱜᱼᱟ᱾ ᱟᱨ ᱱᱚᱣᱟ ᱢᱚᱡᱽ ᱧᱚᱜ ᱜᱟᱛᱮᱜ ᱞᱟᱹᱜᱤᱫ ᱛᱮ ᱢᱚᱡᱽ ᱧᱚᱜ ᱴᱟᱭᱤᱢ ᱞᱟᱜᱟᱜᱼᱟ᱾ ᱟᱨ ᱚᱸᱰᱮ ᱴᱟᱭᱤᱢ ᱛᱟᱦᱮᱸ ᱠᱟᱱᱟ ᱮᱠᱫᱚᱢ 5 ᱵᱟᱭ 5 ᱛᱟᱦᱮᱸ ᱠᱟᱱᱟ, ᱱᱚᱝᱠᱟ 5 5 ᱢᱟᱱᱮ 10 ᱢᱤᱱᱤᱴ᱾ ᱟᱯᱮ 10 ᱢᱤᱱᱤᱴ ᱨᱮ ᱢᱤᱫᱴᱮᱱ ᱢᱚᱡᱽ ᱯᱞᱮᱭᱟᱨ ᱪᱮᱫ ᱯᱟᱨᱯᱷᱚᱨᱢᱮᱱᱥ ᱮ ᱩᱫᱩᱜ ᱫᱟᱲᱮᱭᱟᱜᱼᱟ? ᱟᱪᱪᱷᱟ, ᱩᱱᱤ ᱯᱞᱮᱭᱟᱨ ᱡᱩᱫᱤ ᱪᱮᱫ ᱯᱟᱨᱯᱷᱚᱨᱢᱮᱱᱥ ᱮ ᱩᱫᱩᱜ ᱫᱟᱲᱮᱭᱟᱜᱼᱟ, ᱚᱱᱟ ᱢᱟ ᱩᱱᱤ ᱯᱞᱮᱭᱟᱨᱟᱜ ᱠᱟᱱᱟ, ᱩᱱᱤ ᱯᱞᱮᱭᱟᱨᱟᱜ ᱦᱚᱸ ᱟᱯᱥᱳᱥ ᱛᱟᱦᱮᱱᱟ᱾ ᱟᱨ ᱯᱟᱵᱽᱞᱤᱠ ᱡᱟᱦᱟᱸᱭ ᱠᱚ ᱧᱮᱞ ᱠᱚᱣᱟ ᱥᱮ, ᱱᱩᱠᱩ ᱯᱟᱵᱽᱞᱤᱠ, ᱢᱟᱱᱮ ᱡᱟᱦᱟᱸ ᱠᱚ ᱡᱟᱣᱨᱟ ᱠᱚᱜ ᱯᱟᱵᱽᱞᱤᱠ, ᱢᱟᱱᱮ ᱯᱟᱵᱽᱞᱤᱠ ᱨᱮ 90%, 90%, 100 ᱨᱮ 90ᱴᱤ ᱦᱚᱲ ᱜᱮ, ᱩᱱᱠᱩ ᱫᱚ ᱚᱠᱚᱭ ᱯᱚᱠᱥ ᱨᱮᱱ ᱦᱚᱸᱠᱚ ᱵᱟᱝ ᱠᱟᱱᱟ᱾ ᱩᱱᱠᱩ ᱫᱚ ᱜᱟᱛᱮ ᱠᱚ ᱠᱩᱥᱤᱭᱟᱜᱼᱟ ᱟᱨ ᱜᱟᱛᱮ ᱠᱚ ᱧᱮᱞᱟ ᱟᱨ ᱚᱱᱟ ᱨᱮᱭᱟᱜ ᱨᱟᱹᱥᱠᱟᱹ ᱠᱚ ᱦᱟᱛᱟᱣᱟ, ᱨᱟᱹᱥᱠᱟᱹᱜ ᱟᱠᱚ ᱜᱟᱛᱮ ᱧᱮᱞᱛᱮ᱾ ᱛᱚ ᱱᱩᱠᱩ ᱠᱚᱣᱟᱜ ᱨᱟᱹᱥᱠᱟᱹ, ᱯᱟᱵᱽᱞᱤᱠ ᱞᱟᱹᱜᱤᱫ ᱦᱚᱸ ᱱᱚᱣᱟ ᱨᱟᱹᱥᱠᱟᱹ ᱫᱚ ᱠᱤᱱᱛᱩ ᱮᱠᱫᱚᱢ ᱛᱮ ᱵᱟᱝ ᱦᱩᱭᱩᱜᱚᱜ ᱠᱟᱱᱟ᱾ ᱟᱹᱰᱤ ᱢᱟᱱᱮ ᱩᱱᱠᱩ ᱵᱟᱹᱲᱤᱡ ᱠᱚ ᱵᱩᱡᱷᱟᱹᱣᱮᱫ ᱠᱟᱱᱟ, ᱚᱰᱤᱭᱮᱱᱥ ᱦᱚᱸ᱾ ᱛᱚ ᱱᱚᱰᱮ ᱡᱟᱦᱟᱸᱭ ᱴᱟᱠᱟ ᱠᱚ ᱮᱢ ᱠᱮᱫᱟ ᱠᱚ ᱮᱱᱴᱨᱤ ᱢᱤᱫᱴᱮᱱ ᱴᱤᱢ, ᱟᱨ ᱩᱱᱠᱩ ᱴᱤᱢ ᱛᱮᱦᱮᱧ ᱜᱟᱛᱮᱜ ᱨᱮᱭᱟᱜ ᱴᱟᱭᱤᱢ ᱮᱠᱫᱚᱢ 5 ᱵᱟᱭ 5, 10 ᱢᱤᱱᱤᱴ ᱨᱮ ᱪᱮᱫ ᱠᱚ ᱩᱫᱩᱜ ᱫᱟᱲᱮᱭᱟᱜᱼᱟ? ᱟᱨ ᱯᱟᱵᱽᱞᱤᱠᱟᱜ ᱦᱚᱸ ᱨᱤᱭᱮᱠᱥᱚᱱ ᱵᱟᱝ ᱧᱟᱢᱟ᱾ ᱟᱨ 12ᱴᱤ ᱴᱤᱢ ᱨᱮᱱ ᱯᱞᱮᱭᱟᱨ ᱜᱮᱠᱚ ᱢᱮᱱᱟ ᱡᱮ ᱵᱟᱝ, ᱱᱚᱣᱟ ᱫᱚ ᱟᱹᱰᱤ ᱵᱟᱹᱲᱤᱡ ᱜᱮ ᱦᱩᱭᱩᱜᱚᱜ ᱠᱟᱱᱟ᱾ ᱯᱟᱵᱽᱞᱤᱠ ᱦᱚᱸ ᱚᱱᱟ ᱥᱟᱶ ᱛᱮᱠᱚ ᱢᱮᱱ ᱜᱮᱭᱟ᱾ ᱤᱧ ᱟᱥᱚᱜ ᱠᱟᱱᱟ ᱯᱟᱵᱽᱞᱤᱠᱟᱜ ᱨᱟᱭ ᱡᱟᱦᱟᱸ ᱱᱤᱭᱟᱹ ᱠᱚᱢᱮᱱᱴᱥ ᱨᱮ ᱟᱯᱮ ᱯᱮ ᱞᱟᱹᱭᱟ, ᱯᱞᱮᱭᱟᱨ ᱟᱯᱮ ᱠᱚᱣᱟᱜ ᱨᱟᱭ ᱦᱚᱸ ᱟᱯᱮ ᱱᱤᱭᱟᱹ ᱠᱚᱢᱮᱱᱴᱥ ᱨᱮᱯᱮ ᱞᱟᱹᱭᱟ ᱡᱮ ᱱᱤᱭᱟᱹ ᱠᱚᱢ ᱥᱚᱢᱚᱭ ᱮᱢ ᱠᱟᱛᱮ ᱟᱯᱮ ᱪᱮᱫ ᱠᱷᱮᱞᱳᱰ ᱠᱟᱛᱮ ᱥᱮᱴᱤᱥᱯᱷᱟᱭᱤᱰ ᱯᱮ ᱟᱹᱭᱠᱟᱹᱣ ᱮᱫᱟ, ᱨᱟᱹᱥᱠᱟᱹ ᱯᱮ ᱟᱹᱭᱠᱟᱹᱣ ᱮᱫᱟ, ᱢᱟᱱᱮ ᱠᱷᱮᱞᱳᱰ ᱨᱮᱭᱟᱜ ᱦᱤᱛ ᱯᱮ ᱟᱹᱭᱠᱟᱹᱣ ᱮᱫᱟ? ᱟᱨ ᱱᱚᱣᱟ ᱠᱚᱢ ᱥᱚᱢᱚᱭ ᱨᱮ ᱜᱟᱛᱮ ᱠᱟᱛᱮ ᱟᱢ ᱢᱚᱡᱽ ᱯᱞᱮᱭᱟᱨ ᱫᱚ ᱵᱟᱢ ᱵᱮᱱᱟᱣ ᱫᱟᱲᱮᱭᱟᱜᱼᱟ ᱟᱨ ᱢᱚᱡᱽ ᱯᱞᱮᱭᱟᱨᱟᱜ ᱜᱩᱱ ᱦᱚᱸ ᱵᱟᱢ ᱧᱮᱞ ᱧᱟᱢᱟ᱾ ᱚᱱᱠᱟ ᱜᱮ ᱱᱩᱠᱩ ᱯᱟᱵᱽᱞᱤᱠ ᱦᱚᱸᱠᱚ ᱜᱩᱱᱟᱹᱱᱚᱜᱼᱟ᱾ ᱛᱚ ᱚᱱᱟᱛᱮᱧ ᱢᱮᱱᱫᱟ ᱯᱞᱮᱭᱟᱨ ᱟᱨ ᱛᱮᱦᱮᱧ ᱯᱟᱵᱽᱞᱤᱠᱟᱜ ᱠᱚᱢᱮᱱᱴᱥ ᱤᱧ ᱧᱮᱞᱟ ᱟᱨ ᱟᱯᱮᱭᱟᱜ ᱨᱤᱭᱮᱠᱥᱚᱱ ᱦᱩᱭᱩᱜ ᱫᱚᱨᱠᱟᱨᱟ᱾ ᱟᱨ ᱠᱷᱮᱞᱳᱰ ᱨᱮ ᱱᱚᱣᱟ ᱴᱟᱭᱤᱢ ᱡᱟᱛᱮ ᱰᱷᱮᱨ ᱠᱚ ᱮᱢᱚᱜᱚᱜ ᱢᱟ, ᱱᱚᱣᱟ ᱜᱮ ᱤᱧ ᱯᱟᱥᱴᱟ ᱥᱮᱱ ᱠᱷᱚᱱ ᱠᱚᱭ ᱛᱟᱦᱮᱱᱟ᱾ ᱱᱚᱣᱟ ᱥᱤᱛᱯᱟᱲᱟ ᱨᱮᱱ ᱞᱮᱠᱟ ᱡᱟᱦᱟᱸᱭ ᱜᱮᱯᱮ ᱚᱨᱜᱟᱱᱟᱭᱤᱡᱽ ᱠᱟᱱ ᱯᱷᱩᱴᱵᱚᱞ ᱜᱟᱛᱮᱜ ᱞᱟᱹᱜᱤᱫ, ᱠᱚᱢ ᱥᱮ ᱠᱚᱢ ᱟᱯᱮ ᱴᱟᱭᱤᱢ ᱯᱮ ᱧᱮᱞᱟ, ᱡᱚᱛᱚ ᱠᱷᱚᱱ ᱞᱟᱹᱴᱩ ᱴᱟᱭᱤᱢ ᱯᱮ ᱧᱮᱞᱟ᱾ ᱪᱮᱫᱟᱜ ᱥᱮ ᱱᱚᱣᱟ ᱴᱟᱭᱤᱢ ᱠᱟᱱ ᱜᱮᱭᱟ ᱢᱮᱱ ᱢᱚᱡᱽ ᱜᱟᱛᱮᱜ ᱧᱮᱞ ᱞᱟᱹᱜᱤᱫ, ᱢᱚᱡᱽ ᱯᱞᱮᱭᱟᱨ ᱩᱫᱩᱜᱚᱜ ᱞᱟᱹᱜᱤᱫ, ᱟᱨ ᱡᱚᱛᱚ ᱦᱚᱲ ᱤᱱᱡᱚᱭ ᱨᱟᱹᱥᱠᱟᱹ ᱮᱢᱟ ᱠᱚ ᱞᱟᱹᱜᱤᱫ᱾ ᱢᱤᱫᱴᱮᱱ ᱯᱷᱩᱴᱵᱚᱞ ᱜᱟᱛᱮ ᱴᱩᱨᱱᱟᱢᱮᱱᱴ ᱮᱢ ᱟᱲᱟᱜ ᱮᱫᱟ, ᱟᱢᱮᱢ ᱚᱨᱜᱟᱱᱟᱭᱤᱡᱽ ᱮᱫᱟ, ᱟᱢᱟᱜ ᱩᱫᱽᱫᱮᱥᱥᱚ ᱪᱮᱫ ᱛᱟᱦᱮᱱ ᱠᱟᱱᱟ, ᱟᱢᱟᱜ ᱠᱩᱠᱢᱩ ᱪᱮᱫ ᱛᱟᱦᱮᱱ ᱠᱟᱱᱟ, ᱥᱮ ᱟᱢᱟᱜ ᱜᱩᱱᱟᱹᱱ ᱪᱤᱱᱛᱟᱹ ᱪᱮᱫ ᱛᱟᱦᱮᱱ ᱠᱟᱱᱟ, ᱯᱨᱤ ᱯᱞᱮᱱᱤᱝ, ᱯᱞᱮᱱᱤᱝ ᱪᱮᱫ ᱛᱟᱦᱮᱱ ᱠᱟᱱ ᱛᱟᱢᱟ? ᱯᱞᱮᱱᱤᱝ ᱱᱤᱭᱟᱹ ᱜᱮ ᱛᱟᱦᱮᱱ ᱠᱟᱱ ᱛᱟᱦᱮᱱᱟ ᱡᱮ ᱤᱧᱟᱹᱜ ᱞᱳᱠᱟᱞ ᱮᱨᱤᱭᱟ ᱨᱮᱱ ᱦᱚᱲ ᱠᱚ ᱡᱟᱛᱮᱧ ᱵᱟᱰᱟᱭ ᱦᱚᱪᱚ ᱠᱚ ᱤᱧᱟᱹᱜ ᱠᱞᱟᱵᱽ ᱢᱮᱱᱟᱜᱼᱟ᱾ ᱚᱱᱠᱟ ᱜᱮ ᱡᱚᱛᱚ ᱦᱚᱲ ᱵᱚᱱ ᱜᱩᱱᱟᱹᱱᱚᱜᱼᱟ᱾ ᱥᱤᱫᱽᱯᱟᱲᱟ ᱨᱮᱱ ᱦᱚᱲ ᱦᱚᱸ ᱱᱚᱝᱠᱟ ᱜᱮᱠᱚ, ᱠᱞᱟᱵᱽ ᱨᱮᱱ ᱠᱚᱢᱤᱴᱤ ᱯᱨᱮᱥᱤᱰᱮᱱᱴ, ᱥᱮᱠᱨᱮᱴᱟᱨᱤ, ᱥᱟᱱᱟᱢ ᱦᱚᱲ ᱱᱚᱝᱠᱟ ᱜᱮᱠᱚ ᱜᱩᱱᱟᱹᱱᱚᱜ ᱠᱟᱱ ᱛᱟᱦᱮᱱᱟ ᱡᱮ ᱵᱟᱝ, ᱟᱵᱚ ᱱᱚᱰᱮ ᱟᱹᱰᱤ ᱫᱤᱱ ᱠᱷᱚᱱ ᱵᱚᱱ ᱟᱲᱟᱜ ᱵᱟᱲᱟᱭᱟ, ᱱᱤᱭᱟᱹ ᱵᱟᱨ ᱦᱚᱸᱵᱚᱱ ᱟᱲᱟᱜᱟ, ᱴᱟᱭᱤᱢ ᱠᱚᱢᱟᱣ ᱜᱮ ᱨᱮᱦᱚᱸ 5 ᱢᱤᱱᱤᱴ ᱠᱟᱛᱮ ᱵᱚᱱ ᱮᱢᱟ ᱠᱚᱣᱟ ᱟᱨ ᱵᱚᱱ ᱜᱟᱛᱮ ᱦᱚᱪᱚ ᱠᱚᱣᱟ᱾ ᱡᱟᱦᱟᱸ ᱫᱚ ᱱᱚᱣᱟ ᱫᱚ ᱮᱠᱫᱚᱢ ᱥᱟᱹᱨᱤᱭᱟᱜ ᱜᱮ, ᱢᱟᱱᱮ ᱨᱩᱞᱥ ᱵᱚᱱ ᱢᱮᱱᱟ, ᱢᱟᱱᱮ ᱱᱤᱭᱚᱢ ᱵᱚᱱ ᱢᱮᱱᱟ, ᱯᱷᱩᱴᱵᱚᱞ ᱫᱚ ᱢᱤᱫᱴᱮᱱ ᱱᱤᱭᱚᱢ ᱛᱮ ᱪᱟᱞᱟᱜᱼᱟ, ᱢᱮᱱᱠᱷᱟᱱ ᱱᱤᱭᱟᱹ ᱴᱟᱭᱤᱢ ᱵᱚᱱ ᱧᱮᱞ ᱞᱮᱠᱷᱟᱱ ᱫᱚ ᱠᱳᱱᱳ ᱱᱤᱭᱚᱢ ᱨᱮᱜᱮ ᱵᱟᱝ ᱯᱟᱲᱟᱜ ᱠᱟᱱᱟ᱾ ᱡᱚᱛᱚ ᱠᱷᱚᱱ ᱞᱟᱹᱴᱩ ᱵᱟᱹᱲᱤᱡ ᱡᱤᱱᱤᱥ ᱱᱚᱣᱟ ᱠᱟᱱᱟ, ᱢᱟᱱᱮ ᱰᱤᱥᱤᱯᱞᱤᱱ, ᱢᱟᱱᱮ ᱰᱤᱥᱤᱯᱞᱤᱱ ᱟᱵᱚ ᱱᱚᱰᱮ ᱚᱨᱜᱟᱱᱟᱭᱤᱡᱽ ᱵᱟᱞᱟ ᱜᱮ ᱱᱚᱰᱮ ᱟᱱᱰᱤᱥᱤᱯᱞᱤᱱ ᱮᱫ ᱵᱚᱱᱟᱭ᱾ ᱟᱨ ᱚᱱᱟ ᱠᱟᱨᱚᱱ ᱛᱮ ᱱᱚᱜᱼᱚᱭ ᱚᱨᱜᱟᱱᱟᱭᱤᱡᱽ ᱡᱚᱠᱷᱚᱱᱮ ᱟᱱᱰᱤᱥᱤᱯᱞᱤᱱ ᱵᱚᱱᱟ, ᱚᱱᱟ ᱞᱟᱹᱜᱤᱫ ᱛᱮ ᱟᱭᱢᱟ ᱡᱟᱭᱜᱟ ᱨᱮᱵᱚᱱ ᱧᱮᱞᱟ ᱡᱮ ᱯᱞᱮᱭᱟᱨ ᱠᱚ ᱞᱮᱯᱷᱟᱨᱤ ᱠᱚ ᱛᱷᱤᱭᱟᱹᱭᱮᱫᱮ ᱠᱟᱱᱟ ᱠᱚ, ᱮᱜᱮᱨᱮᱫᱮ ᱠᱟᱱᱟ ᱠᱚ, ᱞᱮᱯᱷᱟᱨᱤ ᱥᱚᱸᱜᱮ ᱠᱟᱹᱯᱷᱟᱹᱨᱤᱭᱟᱹ ᱞᱟᱜᱟᱜ ᱠᱟᱱᱟ, ᱞᱟᱹᱲᱦᱟᱹᱭ ᱡᱷᱟᱜᱽᱲᱟ ᱪᱟᱞᱟᱜ ᱠᱟᱱᱟ᱾ ᱠᱤᱪᱷᱩ ᱠᱤᱪᱷᱩ ᱡᱟᱭᱜᱟ ᱨᱮ ᱧᱮᱞ ᱠᱟᱱᱟ ᱞᱮᱯᱷᱟᱨᱤ ᱠᱚ ᱚᱛᱟ ᱦᱚᱸᱠᱚ ᱚᱛᱟ ᱟᱠᱟᱫ ᱠᱚᱣᱟ, ᱱᱚᱝᱠᱟ ᱦᱩᱭ ᱟᱠᱟᱱᱟ᱾ ᱟᱨ ᱱᱚᱝᱠᱟ ᱚᱨᱜᱟᱱᱟᱭᱤᱡᱽ ᱵᱟᱞᱟ ᱡᱚᱠᱷᱚᱱ ᱱᱚᱝᱠᱟ ᱠᱚ, ᱢᱟᱱᱮ ᱠᱚ ᱟᱱᱰᱤᱥᱤᱯᱞᱤᱱᱟ, ᱱᱤᱭᱟᱹ ᱴᱟᱭᱤᱢ ᱫᱚ ᱠᱤᱱᱛᱩ ᱢᱤᱫᱴᱮᱱ ᱰᱤᱥᱤᱯᱞᱤᱱ ᱵᱷᱤᱛᱨᱤ ᱨᱮᱫᱚ ᱵᱟᱝ ᱯᱟᱲᱟᱣ ᱞᱮᱱᱟ᱾ ᱟᱵᱚ ᱡᱮᱦᱮᱛᱩ ᱯᱷᱩᱴᱵᱚᱞ ᱵᱚᱱ ᱢᱮᱱ ᱞᱮᱠᱷᱟᱡ ᱜᱮ ᱢᱤᱫᱴᱮᱱ ᱰᱤᱥᱤᱯᱞᱤᱱ ᱵᱷᱤᱛᱨᱤ ᱨᱮᱵᱚᱱ ᱜᱟᱛᱮᱜᱼᱟ, ᱢᱟᱱᱮ ᱫᱤᱢᱟᱜᱽ ᱨᱮ ᱰᱤᱥᱤᱯᱞᱤᱱ ᱦᱤᱡᱩᱜᱚᱜᱼᱟ᱾ ᱛᱚ ᱚᱨᱜᱟᱱᱟᱭᱤᱡᱽ ᱵᱟᱞᱟ ᱦᱚᱸ ᱱᱤᱭᱟᱹ ᱠᱷᱮᱭᱟᱞ ᱛᱟᱵᱚ ᱯᱮ, ᱱᱤᱛᱚᱜ ᱡᱟᱦᱟᱸ ᱨᱮᱜᱮ ᱯᱮ ᱱᱤᱭᱟᱹ ᱵᱷᱤᱰᱤᱭᱳ ᱧᱮᱞ ᱠᱟᱛᱮ ᱤᱧ ᱟᱥᱚᱜᱼᱟ 5 ᱢᱤᱱᱤᱴ ᱫᱚ ᱚᱱᱛᱚᱛᱚ ᱟᱞᱚ ᱯᱮ ᱮᱢᱟ ᱠᱚᱣᱟ, ᱠᱟᱨᱚᱱ ᱱᱤᱭᱟᱹ ᱫᱚ ᱴᱟᱭᱤᱢ ᱫᱚ ᱟᱹᱰᱤ ᱵᱟᱹᱲᱤᱡ ᱴᱟᱭᱤᱢ ᱠᱟᱱᱟ᱾ ᱛᱮᱦᱮᱧ ᱫᱚ ᱱᱚᱣᱟ ᱴᱟᱭᱤᱢ ᱪᱮᱛᱟᱱ ᱨᱮᱜᱮ ᱰᱷᱮᱨ ᱫᱚᱧ ᱯᱷᱳᱠᱟᱥ ᱟᱠᱟᱫᱼᱟ, ᱪᱮᱫᱟᱜ ᱥᱮ ᱱᱚᱣᱟ ᱴᱟᱭᱤᱢ ᱠᱟᱱ ᱜᱮᱭᱟ ᱢᱮᱱ, ᱡᱚᱛᱚ ᱦᱚᱲ ᱠᱚ ᱞᱟᱹᱜᱤᱫ ᱯᱷᱩᱴᱵᱚᱞ ᱜᱟᱛᱮ ᱨᱮ ᱴᱟᱭᱤᱢ ᱠᱟᱱ ᱜᱮᱭᱟ ᱢᱮᱱ, ᱟᱨ ᱴᱟᱭᱤᱢ ᱜᱮ ᱡᱚᱛᱚᱭ ᱢᱮᱱᱴᱮᱱᱟ ᱟᱵᱚ ᱠᱚ ᱞᱟᱹᱜᱤᱫ ᱫᱚ᱾ ᱟᱫᱚ ᱢᱟ, ᱚᱸᱰᱮᱱᱟᱜ ᱮᱱᱴᱨᱤ ᱯᱷᱤ ᱛᱟᱦᱮᱸ ᱠᱟᱱᱟ 5200 ᱴᱟᱠᱟ, ᱯᱷᱟᱥᱴ ᱯᱨᱟᱭᱤᱡᱽ ᱛᱟᱦᱮᱸ ᱠᱟᱱᱟ 35,000 ᱴᱟᱠᱟ ᱟᱨ ᱥᱮᱠᱮᱱᱰ ᱯᱨᱟᱭᱤᱡᱽ ᱛᱟᱦᱮᱸ ᱠᱟᱱᱟ 25,000 ᱴᱟᱠᱟ, ᱱᱚᱝᱠᱟ ᱛᱟᱦᱮᱸ ᱠᱟᱱᱟ᱾ ᱟᱨ ᱟᱯᱮ ᱯᱞᱮᱭᱟᱨ ᱠᱚ ᱡᱟᱦᱟᱸ ᱛᱷᱤᱝᱠᱤᱝ ᱠᱚ, ᱚᱸᱰᱮ ᱱᱩᱠᱩ ᱡᱟᱦᱟᱸ ᱢᱚᱡᱽ ᱴᱤᱢ ᱠᱚ ᱛᱟᱦᱮᱸ ᱠᱟᱱᱟ, ᱥᱟᱞᱵᱟᱜᱟᱱ ᱠᱷᱚᱱ ᱠᱚ ᱛᱟᱦᱮᱸ ᱠᱟᱱᱟ, ᱱᱩᱠᱩ ᱠᱚᱣᱟᱜ ᱰᱤᱥᱤᱯᱞᱤᱱ ᱛᱟᱦᱮᱸ ᱡᱟᱦᱟᱸᱧ ᱧᱮᱞ ᱠᱮᱫᱟ, ᱢᱚᱡᱽ ᱜᱤᱧ ᱧᱮᱞ ᱠᱮᱫᱟ ᱡᱮ ᱟᱣᱩᱴ ᱱᱟ, ᱵᱚᱞᱮ ᱛᱷᱤᱭᱟᱹ ᱜᱚᱫ ᱠᱟᱜᱼᱟ ᱟᱹᱲᱤ ᱥᱮᱫ, ᱚᱱᱟ ᱦᱚᱸ ᱵᱟᱝ, ᱢᱚᱡᱽ ᱜᱮ ᱥᱟᱵ ᱠᱟᱛᱮ ᱮᱢᱟᱭᱟ᱾ ᱟᱵᱚ ᱯᱷᱤᱞᱰ ᱵᱷᱤᱛᱨᱤ ᱨᱮᱵᱚᱱ ᱧᱮᱞ ᱠᱟᱫᱟ ᱡᱮ ᱵᱟᱝ ᱠᱤᱪᱷᱩ ᱚᱠᱛᱮ ᱨᱮ ᱡᱮᱞᱮᱠᱟ 1 ᱰᱨᱚᱯ ᱥᱮ 3 ᱰᱨᱚᱯ ᱦᱩᱭ ᱞᱮᱱᱠᱷᱟᱱ, ᱯᱞᱮᱭᱟᱨ ᱮ ᱜᱤᱛᱤᱡ ᱮᱱᱟ, ᱢᱮᱱᱠᱷᱟᱱ ᱞᱮᱯᱷᱟᱨᱤᱭᱟᱜ ᱛᱤ ᱨᱮ ᱵᱚᱞ ᱮᱢᱚᱜ ᱦᱩᱭᱩᱜᱼᱟ᱾ ᱛᱚ ᱱᱚᱣᱟ ᱠᱚ ᱰᱤᱥᱤᱯᱞᱤᱱ ᱦᱚᱸ ᱧᱮᱞ ᱠᱮᱫᱟ ᱵᱚᱱ ᱚᱸᱰᱮ ᱱᱩᱠᱩ ᱢᱚᱡᱽ ᱯᱞᱮᱭᱟᱨ ᱴᱷᱮᱱ ᱠᱷᱚᱱ ᱦᱚᱸ, ᱡᱮ ᱟᱨ ᱵᱟᱝᱠᱷᱟᱱ ᱚᱱᱠᱟ ᱦᱩᱭᱱᱟ ᱛᱷᱤᱭᱟᱹ ᱜᱚᱫ ᱠᱮᱫᱟ ᱮᱴᱟᱜ ᱥᱮᱫ, ᱵᱟᱝ, ᱱᱚᱣᱟ ᱫᱚ ᱰᱤᱥᱤᱯᱞᱤᱱ ᱵᱟᱝ ᱠᱟᱱᱟ᱾ ᱟᱢ ᱚᱸᱰᱮ 1 ᱰᱨᱚᱯ ᱦᱚᱪᱚᱭᱟᱭ ᱞᱮᱯᱷᱟᱨᱤ, ᱚᱱᱟ ᱞᱟᱹᱜᱤᱫ ᱛᱮ ᱞᱮᱯᱷᱟᱨᱤᱭᱟᱜ ᱛᱤ ᱨᱮ ᱵᱚᱞ ᱮᱢ ᱦᱩᱭᱩᱜᱼᱟ, ᱯᱞᱮᱭᱟᱨᱟᱜ ᱱᱚᱣᱟ ᱠᱟᱱᱟ ᱫᱟᱭᱤᱛᱛᱚ᱾ ᱟᱫᱚ ᱫᱮᱞᱟ ᱤᱧ ᱱᱤᱱᱟᱹᱜ ᱜᱟᱱᱤᱧ ᱞᱟᱹᱭ ᱠᱮᱫᱟ, ᱚᱠᱚᱭ ᱛᱤᱱᱟᱹᱜ ᱜᱟᱱ ᱤᱱᱴᱟᱨᱮᱥᱴ ᱯᱮ ᱛᱟᱦᱮᱸ ᱠᱟᱱᱟ, ᱚᱠᱚᱭ ᱛᱤᱱᱟᱹᱜ ᱜᱟᱱ ᱥᱤᱵᱤᱞ ᱥᱚᱲᱚᱢ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ ᱧᱮᱞ ᱠᱟᱛᱮ, ᱟᱯᱮᱭᱟᱜ ᱠᱚᱢᱮᱱᱴᱥ ᱯᱮ ᱨᱮ ᱨᱟᱭ ᱯᱮ ᱞᱟᱹᱭ ᱛᱟᱵᱚᱱᱟ ᱟᱨ ᱞᱟᱭᱤᱠ ᱟᱯᱮ, ᱟᱨ ᱯᱞᱮᱭᱟᱨ ᱠᱟᱱᱟ ᱯᱮ ᱮᱱᱠᱷᱟᱱ ᱯᱞᱮᱭᱟᱨ ᱴᱷᱮᱱ ᱥᱮᱭᱟᱨ ᱠᱟᱛᱮ ᱵᱩᱡᱷᱟᱹᱣ ᱦᱚᱪᱚ ᱠᱚ ᱛᱟᱵᱚᱱ ᱯᱮ᱾ ᱟᱨ ᱟᱯᱮ ᱠᱚ ᱥᱟᱞᱟᱜ ᱨᱮ ᱚᱠᱟ ᱠᱚ ᱚᱨᱜᱟᱱᱟᱭᱡᱟᱨ ᱥᱟᱞᱟᱜ ᱱᱚᱝᱠᱟ ᱱᱚᱝᱠᱟᱱᱟᱜ ᱜᱷᱚᱴᱚᱱᱟ ᱦᱩᱭ ᱟᱠᱟᱱᱟ, ᱚᱠᱟ ᱠᱚ ᱠᱞᱟᱵᱽ ᱠᱚ ᱥᱟᱞᱟᱜ ᱱᱚᱝᱠᱟ ᱱᱚᱝᱠᱟᱱᱟᱜ ᱜᱷᱚᱴᱚᱱᱟ ᱦᱩᱭ ᱟᱠᱟᱱᱟ, ᱴᱟᱭᱤᱢ ᱵᱟᱝ ᱠᱚ ᱮᱢ ᱠᱟᱣᱟᱫ ᱯᱮᱭᱟ, ᱦᱮᱰ ᱴᱮᱞ ᱠᱟᱛᱮ ᱠᱚ ᱯᱟᱨᱚᱢ ᱟᱠᱟᱫᱟ, ᱟᱨ ᱴᱟᱭᱤᱢ ᱠᱚᱢ ᱠᱚ ᱮᱢ ᱠᱟᱣᱟᱫ ᱯᱮᱭᱟ, ᱱᱩᱠᱩ ᱠᱚᱦᱚᱸ ᱥᱮᱭᱟᱨ ᱠᱟᱛᱮ ᱵᱟᱰᱟᱭ ᱦᱚᱪᱚ ᱠᱚᱯᱮ, ᱛᱟᱠᱤ ᱦᱤᱡᱩᱜ ᱠᱟᱱ ᱫᱤᱱ ᱨᱮ ᱫᱚᱥᱟᱨ ᱵᱚᱪᱷᱚᱨ ᱡᱟᱛᱮ ᱥᱤᱛ ᱯᱟᱲᱟ ᱴᱷᱮᱱ ᱦᱚᱸᱧ ᱟᱥᱟᱜᱼᱟ, ᱫᱚᱥᱟᱨ ᱵᱚᱪᱷᱚᱨ ᱡᱟᱛᱮ ᱠᱚᱢ ᱥᱮ ᱠᱚᱢ ᱴᱟᱭᱤᱢ ᱠᱚ ᱢᱮᱱᱴᱮᱱ ᱢᱟ, ᱴᱟᱭᱤᱢ ᱠᱚ ᱢᱮᱱᱴᱮᱱ ᱢᱟ᱾ ᱠᱷᱟᱹᱞᱤ ᱱᱚᱣᱟ ᱫᱚᱥᱟ ᱥᱤᱛ ᱯᱟᱲᱟ ᱨᱮᱫᱚ ᱵᱟᱝ, ᱟᱹᱰᱤ ᱟᱭᱢᱟ ᱡᱟᱭᱜᱟ ᱨᱮᱜᱮ ᱱᱤᱭᱟᱹ ᱫᱚᱥᱟ ᱢᱮᱱᱟᱜᱼᱟ᱾ ᱡᱮᱦᱮᱛᱩ ᱥᱤᱛ ᱯᱟᱲᱟ ᱨᱮ ᱤᱧ ᱪᱟᱞᱟᱣ ᱞᱮᱱᱟᱧ, ᱧᱮᱞ ᱠᱤᱫᱟᱹᱧ, ᱚᱱᱟ ᱞᱟᱹᱜᱤᱫ ᱛᱮ ᱥᱤᱛ ᱯᱟᱲᱟ ᱨᱮᱭᱟᱜ ᱠᱟᱛᱷᱟᱧ ᱨᱚᱲ ᱠᱮᱫᱟ᱾ ᱢᱟ ᱮᱱᱠᱷᱟᱱ ᱥᱤᱛ ᱯᱟᱲᱟ ᱨᱮᱱ ᱡᱟᱦᱟᱸᱭ ᱯᱮ ᱧᱮᱞᱮᱫ ᱠᱟᱱ ᱠᱷᱟᱱ ᱟᱯᱮ ᱠᱚᱢᱮᱱᱴᱥ ᱨᱮ ᱞᱟᱹᱭ ᱛᱟᱵᱚ ᱯᱮ, ᱟᱨ ᱦᱤᱡᱩᱜ ᱠᱟᱱ ᱴᱟᱭᱤᱢ ᱨᱮ ᱰᱷᱮᱨ ᱧᱚᱜ ᱥᱚᱢᱚᱭ ᱮᱢᱟ ᱠᱚ ᱛᱟᱵᱚᱱ ᱯᱮ, ᱮᱸᱰᱮᱠᱷᱟᱱ ᱟᱵᱚᱨᱮᱱ ᱯᱟᱵᱽᱞᱤᱠ ᱦᱚᱸ ᱨᱟᱹᱥᱠᱟᱹ ᱠᱚ ᱵᱩᱡᱷᱟᱹᱣᱟ, ᱠᱷᱮᱞᱣᱟᱲ ᱠᱚᱦᱚᱸ ᱨᱟᱹᱥᱠᱟᱹ ᱠᱚ ᱵᱩᱡᱷᱟᱹᱣᱟ᱾ ᱡᱟᱦᱟᱸ ᱱᱮᱛᱟᱨᱟᱜ ᱴᱤᱢ ᱵᱚᱱ ᱧᱮᱞ ᱞᱮᱠᱷᱟᱱ ᱠᱤᱨᱤᱧ ᱟᱹᱜᱩᱭᱮᱫ ᱠᱚᱣᱟ ᱠᱚ, ᱦᱟᱭᱟᱨ ᱟᱹᱜᱩᱭᱮᱫ ᱠᱚᱣᱟ ᱠᱚ, ᱡᱟᱦᱟᱸ ᱫᱚ ᱟᱭᱢᱟ ᱴᱟᱠᱟ ᱞᱟᱜᱟᱜ ᱠᱟᱱᱟ᱾ ᱟᱨ ᱛᱤᱦᱤᱧ ᱡᱩᱫᱤ ᱱᱩᱠᱩ ᱴᱤᱢ ᱢᱮᱱᱮᱡᱟᱨ ᱵᱟᱠᱚ ᱛᱟᱦᱮᱱ ᱠᱷᱟᱱ, ᱯᱞᱮᱭᱟᱨ ᱡᱩᱫᱤ ᱵᱟᱠᱚ ᱠᱤᱨᱤᱧ ᱞᱮᱠᱚ ᱠᱷᱟᱱ, ᱱᱚᱜᱼᱚᱭ ᱡᱮ ᱯᱷᱩᱴᱵᱚᱞ ᱜᱟᱛᱮ ᱨᱮᱭᱟᱜ ᱵᱷᱮᱞᱩ ᱡᱟᱦᱟᱸ ᱢᱮᱱᱟᱜᱼᱟ, ᱯᱷᱩᱴᱵᱚᱞ ᱠᱷᱮᱞᱳᱰ ᱨᱮᱭᱟᱜ ᱡᱟᱦᱟᱸ ᱢᱚᱡᱽ ᱫᱨᱤᱥᱥᱚ ᱧᱮᱞ ᱨᱮᱭᱟᱜ ᱢᱚᱡᱽ ᱢᱮᱱᱟᱜᱼᱟ, ᱱᱚᱣᱟ ᱢᱚᱡᱽ ᱯᱞᱮᱭᱟᱨ ᱵᱟᱠᱚ ᱛᱟᱦᱮᱱ ᱠᱷᱟᱡ ᱯᱷᱤᱞᱰ ᱨᱮ ᱟᱨ ᱢᱚᱡᱽ ᱜᱟᱛᱮ ᱵᱟᱠᱚ ᱩᱫᱩᱜ ᱞᱮᱠᱷᱟᱱ, ᱚᱰᱤᱭᱮᱱᱥ ᱥᱮ ᱯᱟᱵᱽᱞᱤᱠ ᱯᱷᱩᱴᱵᱚᱞ ᱠᱷᱮᱞᱳᱰᱤᱭᱟᱹ ᱧᱮᱧᱮᱞ ᱦᱚᱲ ᱠᱚ ᱨᱟᱹᱥᱠᱟᱹ ᱵᱟᱠᱚ ᱵᱩᱡᱷᱟᱹᱣᱟ ᱟᱨ ᱢᱟᱴᱷ ᱨᱮ, ᱢᱚᱭᱫᱟᱱ ᱨᱮ ᱦᱚᱲ ᱯᱷᱩᱴᱵᱚᱞ ᱜᱟᱛᱮ ᱧᱮᱧᱮᱞ ᱦᱚᱲ ᱵᱟᱝ ᱠᱚ ᱛᱟᱦᱮᱱᱟ᱾ ᱚᱱᱟ ᱞᱟᱹᱜᱤᱫ ᱛᱮᱵᱚᱱ ᱧᱮᱞᱟ ᱟᱹᱰᱤ ᱜᱟᱱ ᱡᱟᱭᱜᱟ ᱨᱮ ᱡᱮ ᱯᱟᱵᱽᱞᱤᱠ ᱜᱮ ᱵᱟᱵᱚᱱ ᱧᱮᱞ ᱠᱚᱣᱟ ᱯᱷᱩᱴᱵᱚᱞ ᱜᱟᱛᱮ ᱨᱮ ᱞᱟᱹᱜᱤᱫ᱾ ᱢᱟ ᱮᱱᱠᱷᱟᱱ ᱴᱟᱭᱤᱢ ᱰᱷᱮᱨ ᱛᱟᱵᱚ ᱯᱮ ᱦᱤᱡᱩᱜ ᱠᱟᱱ ᱫᱤᱱ ᱨᱮ, ᱟᱨ ᱯᱞᱮᱭᱟᱨ ᱠᱚᱦᱚᱸ ᱯᱷᱩᱴᱵᱚᱞ ᱜᱟᱛᱮ ᱯᱮ ᱯᱷᱮᱰ ᱞᱮᱱᱠᱷᱟᱱ ᱟᱯᱮ ᱰᱤᱥᱤᱯᱞᱤᱱ ᱠᱮ ᱥᱟᱛ ᱯᱮ ᱜᱟᱛᱮᱜᱼᱟ᱾ ᱟᱨ ᱱᱚᱣᱟ ᱠᱟᱱ ᱜᱮᱭᱟ ᱢᱚᱡᱽ ᱯᱞᱮᱭᱟᱨᱟᱜ ᱠᱟᱹᱢᱤ ᱫᱚ, ᱟᱨ ᱢᱚᱡᱽ ᱯᱞᱮᱭᱟᱨᱟᱜ ᱰᱤᱥᱤᱯᱞᱤᱱ ᱫᱚ ᱢᱚᱭᱫᱟᱱ ᱨᱮ ᱢᱚᱡᱽ ᱛᱮᱭ ᱜᱟᱛᱮᱜ ᱢᱟ᱾ ᱢᱟ ᱮᱱᱠᱷᱟᱱ ᱥᱮᱭᱟᱨ ᱠᱚ ᱛᱟᱵᱚᱱ ᱯᱮ ᱟᱨ ᱵᱟᱰᱟᱭ ᱦᱚᱪᱚ ᱠᱚ ᱛᱟᱵᱚᱱ ᱯᱮ᱾ ᱡᱚᱦᱟᱨ ᱜᱮ, ᱤᱧ ᱜᱮ ᱵᱷᱤᱢ ᱥᱚᱨᱮᱱ᱾